ᱜᱚᱡ ᱦᱚᱲᱟᱜ ᱚᱱᱛᱤᱢ ᱥᱚᱝᱥᱠᱟᱨ ᱨᱮ ᱵᱟᱝ ᱥᱩᱨ ᱞᱮᱱ ᱠᱷᱟᱹᱛᱤᱨ ᱛᱮ 15 ᱜᱚᱴᱟᱝ ᱯᱚᱨᱤᱵᱟᱨ ᱥᱚᱢᱟᱡᱽ ᱠᱷᱚᱱ ᱠᱚ ᱵᱚᱦᱤᱥᱠᱟᱨ ᱠᱮᱫ ᱠᱚᱣᱟ, ᱭᱟᱱᱤ ᱩᱱᱠᱩ ᱫᱚ ᱵᱮᱯᱟᱱᱛᱟ ᱵᱤᱴᱞᱟᱹᱦᱟ ᱠᱮᱫ ᱠᱚᱣᱟ ᱠᱚ᱾ ᱢᱮᱱᱫᱚ ᱩᱱᱠᱩᱣᱟᱜ ᱦᱚᱠᱟ ᱯᱟᱱᱤ ᱠᱚ ᱵᱚᱱᱫ ᱠᱮᱫ ᱛᱟᱠᱚᱣᱟ, ᱡᱮᱞᱮᱠᱟ ᱩᱱᱠᱩᱣᱟᱜ ᱠᱩᱧ ᱜᱷᱟᱴ, ᱰᱟᱹᱰᱤ ᱜᱷᱟᱴ ᱠᱚ ᱢᱟᱱᱟ ᱠᱮᱫ ᱠᱚᱣᱟ᱾ ᱥᱟᱶᱛᱮ ᱩᱱᱠᱩ ᱥᱟᱶ ᱧᱮᱯᱮᱞ ᱨᱚᱯᱚᱲ ᱮᱠᱟᱞ ᱛᱮ ᱠᱚ ᱢᱟᱱᱟ ᱵᱟᱨᱚᱱ ᱠᱮᱫ ᱠᱚᱣᱟ᱾ ᱱᱤᱭᱟᱹ ᱥᱩᱢᱩᱝ ᱦᱚᱸ ᱵᱟᱝᱟ, ᱥᱟᱶᱛᱮ 2 ᱞᱟᱠᱷ ᱴᱟᱠᱟ ᱦᱚᱸᱠᱚ ᱰᱟᱸᱰᱚᱢ ᱠᱮᱫ ᱠᱚᱣᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ, ᱟᱨ ᱤᱧ ᱡᱟᱣ ᱞᱮᱠᱟᱜᱤᱧ ᱥᱚᱦᱚᱨ ᱥᱮᱴᱮᱨᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚ ᱥᱟᱱᱟᱢ ᱧᱮᱧᱮᱞᱤᱭᱟᱹ ᱠᱚ, ᱥᱟᱢᱟᱡᱤᱠ ᱵᱚᱦᱤᱥᱠᱟᱨ, ᱵᱤᱴᱞᱟᱹᱦᱟ, ᱵᱮᱯᱟᱱᱛᱟ, ᱱᱚᱣᱟ ᱵᱟᱨᱮᱛᱮ ᱟᱵᱚ ᱡᱚᱛᱚ ᱦᱚᱲ ᱚᱲᱮ ᱚᱲᱯᱟᱜ ᱵᱚᱱ ᱵᱟᱲᱟᱭ ᱜᱮᱭᱟ᱾ ᱡᱟᱦᱟᱸ ᱫᱚ ᱱᱚᱣᱟ ᱟᱵᱚᱣᱟᱜ ᱥᱚᱢᱟᱡᱽ ᱨᱮ ᱯᱚᱨᱚᱢᱯᱚᱨᱟ ᱞᱮᱠᱟᱛᱮ ᱱᱚᱣᱟ ᱟᱹᱰᱤ ᱢᱟᱨᱟᱝ ᱢᱤᱫᱴᱟᱝ ᱥᱟᱹᱡᱟᱹᱭ ᱦᱚᱸ ᱠᱟᱱᱟ᱾ ᱟᱨ ᱱᱚᱣᱟ ᱥᱟᱹᱡᱟᱹᱭ, ᱱᱚᱣᱟ ᱫᱚ ᱱᱤᱛ ᱠᱷᱚᱡ ᱫᱚ ᱵᱟᱝ, ᱟᱹᱰᱤ ᱡᱩᱜᱽ ᱦᱤᱞᱳᱜ ᱠᱷᱚᱡ ᱱᱚᱣᱟ ᱯᱚᱨᱚᱢᱯᱚᱨᱟ ᱞᱮᱠᱟᱛᱮ ᱟᱵᱚᱣᱟᱜ ᱥᱚᱢᱟᱡᱽ ᱨᱮ ᱢᱮᱱᱟᱜᱼᱟ᱾ ᱟᱨ ᱡᱟᱦᱟᱸ ᱱᱚᱣᱟ ᱵᱤᱴᱞᱟᱹᱦᱟ, ᱱᱚᱣᱟ ᱫᱚ ᱟᱹᱰᱤ ᱢᱟᱨᱟᱝ ᱟᱵᱚᱣᱟᱜ ᱥᱚᱢᱟᱡᱽ ᱨᱮᱭᱟᱜ ᱟᱹᱰᱤ ᱢᱟᱨᱟᱝ ᱥᱟᱹᱡᱟᱹᱭ ᱠᱟᱱᱟ᱾ ᱡᱟᱦᱟᱸ ᱫᱚ ᱱᱚᱣᱟ ᱟᱹᱰᱤ ᱢᱟᱨᱟᱝ ᱡᱩᱫᱤ ᱡᱟᱦᱟᱸᱭ ᱵᱷᱩᱞᱮᱫ ᱠᱷᱟᱡ, ᱱᱚᱣᱟ ᱥᱟᱹᱡᱟᱹᱭ ᱠᱚ ᱮᱢᱟᱣᱟᱭᱟ, ᱡᱟᱦᱟᱸ ᱫᱚ ᱩᱱᱤ ᱠᱚ ᱵᱮᱯᱟᱱᱛᱟᱭᱮᱭᱟ, ᱵᱤᱴᱞᱟᱹᱦᱟᱭᱮᱭᱟ᱾ ᱟᱨ ᱱᱚᱣᱟ ᱥᱟᱹᱡᱟᱹᱭ, ᱱᱚᱣᱟ ᱯᱚᱨᱚᱢᱯᱚᱨᱟ ᱞᱮᱠᱟᱛᱮ ᱱᱤᱛ ᱦᱚᱸ ᱟᱵᱚᱣᱟᱜ ᱥᱚᱢᱟᱡᱽ ᱨᱮ ᱧᱮᱞ ᱧᱟᱢᱚᱜᱚᱜ ᱠᱟᱱ ᱜᱮᱭᱟ, ᱱᱤᱛ ᱨᱮᱦᱚᱸ ᱵᱟᱝ ᱪᱟᱵᱟᱣ ᱟᱠᱟᱱ ᱜᱮᱭᱟ᱾ ᱟᱫᱚ ᱥᱟᱱᱟᱢ ᱧᱮᱧᱮᱞᱤᱭᱟᱹ ᱠᱚ ᱴᱷᱮᱡ ᱱᱮᱦᱚᱨ ᱢᱮᱱᱟᱜᱼᱟ ᱡᱮ ᱱᱚᱣᱟ ᱱᱤᱛᱟᱜ ᱥᱚᱢᱚᱭ ᱨᱮ, ᱱᱤᱛᱟᱜ ᱡᱩᱜᱽ ᱨᱮ ᱱᱚᱣᱟ ᱵᱮᱯᱟᱱᱛᱟ ᱵᱤᱴᱞᱟᱹᱦᱟ ᱱᱚᱣᱟ ᱛᱤᱱᱟᱹᱜ ᱟᱸᱴ ᱥᱚᱢᱵᱷᱚᱵ ᱠᱟᱱᱟ ᱥᱮ ᱵᱟᱝ ᱥᱚᱢᱵᱷᱚᱵᱚᱜ ᱠᱟᱱᱟ, ᱱᱚᱣᱟ ᱟᱯᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱢᱮᱱᱠᱷᱟᱱ ᱡᱟᱦᱟᱸ ᱠᱟᱱ ᱜᱮ ᱥᱚᱢᱵᱷᱚᱵ ᱠᱟᱱᱟ ᱥᱮ ᱵᱟᱝ ᱥᱚᱢᱵᱷᱚᱵ ᱠᱟᱱᱟ, ᱢᱮᱱᱠᱷᱟᱱ ᱱᱤᱛᱟᱜ ᱥᱚᱢᱚᱭ ᱨᱮ, ᱱᱤᱛᱟᱜ ᱡᱩᱜᱽ ᱨᱮ, ᱛᱮᱦᱮᱧᱟᱜ ᱫᱤᱱ ᱨᱮᱦᱚᱸ ᱱᱚᱣᱟ ᱵᱤᱴᱞᱟᱹᱦᱟ ᱨᱮᱭᱟᱜ ᱞᱮᱠᱟᱱᱟᱜ ᱱᱚᱣᱟ ᱥᱟᱹᱡᱟᱹᱭ ᱛᱮᱦᱮᱧ ᱟᱵᱚᱣᱟᱜ ᱥᱚᱢᱟᱡᱽ ᱨᱮ ᱧᱮᱞ ᱧᱟᱢᱚᱜᱚᱜ ᱠᱟᱱᱟ, ᱡᱟᱦᱟᱸ ᱫᱚ ᱯᱟᱹᱠᱩᱲ ᱡᱮᱞᱟ ᱠᱷᱚᱱ ᱱᱚᱣᱟ ᱛᱟᱡᱟ ᱠᱷᱚᱵᱚᱨ ᱞᱮᱠᱟᱛᱮ ᱛᱮᱦᱮᱧ ᱥᱟᱢᱱᱮ ᱛᱮ ᱦᱮᱡ ᱟᱠᱟᱱᱟ, ᱡᱟᱦᱟᱸ ᱫᱚ ᱱᱚᱣᱟ ᱵᱤᱴᱞᱟᱹᱦᱟ ᱨᱮᱭᱟᱜ ᱱᱚᱣᱟ ᱚᱠᱟ ᱥᱟᱹᱡᱟᱹᱭ ᱠᱟᱱᱟ, ᱡᱮ ᱚᱠᱟ ᱫᱚ ᱢᱤᱫᱴᱟᱝ ᱜᱚᱡ ᱦᱚᱲᱟᱜ ᱚᱱᱛᱤᱢ ᱥᱚᱝᱥᱠᱟᱨ ᱨᱮ ᱵᱟᱝ ᱥᱩᱨ ᱞᱮᱱ ᱠᱷᱟᱹᱛᱤᱨ ᱛᱮ ᱛᱮᱦᱮᱧ 15 ᱜᱚᱴᱟᱝ ᱯᱚᱨᱤᱵᱟᱨ ᱛᱮᱦᱮᱧ ᱥᱚᱢᱟᱡᱽ ᱠᱷᱚᱱ ᱠᱚ ᱵᱚᱦᱤᱥᱠᱟᱨ ᱠᱮᱫ ᱠᱚᱣᱟ, ᱩᱱᱠᱩ ᱠᱚ ᱵᱮᱯᱟᱱᱛᱟ ᱠᱮᱫ ᱠᱚᱣᱟ, ᱩᱱᱠᱩ ᱠᱚ ᱵᱤᱴᱞᱟᱹᱦᱟ ᱠᱮᱫ ᱠᱚᱣᱟ᱾ ᱢᱮᱱᱫᱚ ᱩᱱᱠᱩ ᱥᱚᱢᱟᱡᱽ ᱨᱮᱭᱟᱜ ᱡᱟᱦᱟᱱᱟᱜ ᱡᱤᱱᱤᱥ ᱠᱷᱚᱱ ᱜᱮ ᱩᱱᱠᱩ ᱠᱚ ᱵᱮᱫᱟᱠᱷᱚᱞ ᱠᱮᱫ ᱠᱚᱣᱟ᱾ ᱡᱟᱦᱟᱸ ᱫᱚ ᱠᱩᱧ ᱜᱷᱟᱴ ᱦᱩᱭᱮᱱ, ᱰᱟᱹᱰᱤ ᱜᱷᱟᱴ ᱦᱩᱭᱮᱱ, ᱚᱸᱰᱮ ᱠᱷᱚᱡ ᱠᱚ ᱢᱟᱱᱟ ᱵᱟᱨᱚᱱ ᱠᱮᱫ ᱠᱚᱣᱟ᱾ ᱥᱟᱶᱛᱮ ᱩᱱᱠᱩ ᱥᱟᱶ ᱧᱮᱯᱮᱞ ᱨᱚᱯᱚᱲ, ᱜᱟᱯᱟᱞᱢᱟᱨᱟᱣ, ᱥᱟᱱᱟᱢᱟᱜ ᱩᱱᱠᱩ ᱥᱟᱶ ᱫᱚ ᱮᱠᱟᱞ ᱢᱟᱱᱟ ᱵᱟᱨᱚᱱ ᱜᱮᱭᱟ᱾ ᱤᱱᱟᱹ ᱥᱩᱢᱩᱝ ᱦᱚᱸ ᱵᱟᱝ, ᱚᱱᱟ ᱠᱷᱚᱱ ᱟᱨᱦᱚᱸ ᱩᱱᱠᱩ 2 ᱞᱟᱠᱷ ᱴᱟᱠᱟ ᱰᱟᱸᱰᱚᱢ ᱦᱚᱸᱠᱚ ᱰᱟᱸᱰᱚᱢ ᱠᱮᱫ ᱠᱚᱣᱟ᱾ ᱱᱚᱝᱠᱟᱱᱟᱜ ᱜᱷᱚᱴᱱᱟ ᱛᱮᱦᱮᱧ ᱟᱵᱚᱣᱟᱜ ᱥᱚᱢᱟᱡᱽ ᱨᱮᱦᱚᱸ ᱥᱟᱢᱱᱮ ᱛᱮ ᱦᱮᱡ ᱟᱠᱟᱱᱟ᱾ ᱛᱚ ᱫᱮᱞᱟ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱱᱚᱣᱟ ᱵᱟᱨᱮᱛᱮ ᱛᱮᱦᱮᱧ ᱱᱚᱣᱟ ᱵᱤᱴᱞᱟᱹᱦᱟ ᱵᱟᱨᱮᱛᱮ, ᱱᱚᱣᱟ ᱚᱲᱮ ᱚᱲᱯᱟᱜ, ᱱᱚᱣᱟ ᱜᱷᱚᱴᱱᱟ ᱵᱟᱨᱮᱛᱮ ᱟᱯᱮ ᱡᱚᱛᱚ ᱮᱦᱚᱵ ᱠᱷᱚᱱ ᱢᱩᱪᱟᱹᱫ ᱦᱟᱹᱵᱤᱡ ᱤᱧ ᱞᱟᱹᱭ ᱟᱯᱮᱭᱟ᱾ ᱛᱚ ᱡᱟᱦᱟᱸ ᱱᱚᱣᱟ ᱵᱤᱴᱞᱟᱹᱦᱟ ᱨᱮᱭᱟᱜ ᱱᱚᱣᱟ ᱠᱷᱚᱵᱚᱨ ᱠᱟᱱᱟ, ᱱᱚᱣᱟ ᱫᱚ ᱯᱟᱹᱠᱩᱲ ᱡᱮᱞᱟ ᱨᱮᱱᱟᱜ ᱢᱟᱞᱯᱟᱦᱟᱲᱤ ᱛᱷᱟᱱᱟ ᱚᱱᱛᱚᱨᱜᱚᱛ ᱨᱮ ᱥᱩᱱᱫᱚᱨ ᱯᱟᱦᱟᱲᱤ ᱟᱛᱳ ᱢᱮᱱᱟᱜᱼᱟ᱾ ᱟᱨ ᱚᱸᱰᱮ ᱠᱷᱚᱱ ᱜᱮ ᱛᱮᱦᱮᱧ ᱱᱚᱣᱟ ᱵᱤᱴᱞᱟᱹᱦᱟ ᱨᱮᱭᱟᱜ ᱱᱚᱣᱟ ᱚᱠᱟ ᱠᱷᱚᱵᱚᱨ ᱠᱟᱱᱟ, ᱚᱠᱟ ᱱᱤᱭᱩᱡᱽ ᱠᱟᱱᱟ, ᱛᱮᱦᱮᱧ ᱟᱸᱡᱚᱢ ᱦᱮᱡ ᱟᱠᱟᱱᱟ ᱟᱵᱚᱣᱟᱜ ᱥᱚᱢᱟᱡᱽ ᱛᱟᱞᱟᱨᱮ᱾ ᱟᱨ ᱡᱟᱦᱟᱸ ᱫᱚ ᱚᱸᱰᱮᱱᱟᱜ ᱠᱷᱚᱵᱚᱨ ᱞᱮᱠᱟᱛᱮ ᱵᱟᱰᱟᱭᱚᱜ ᱠᱟᱱᱟ, ᱡᱟᱦᱟᱸ ᱫᱚ ᱪᱩᱲᱠᱟᱹ ᱴᱩᱰᱩᱭ ᱞᱟᱹᱭ ᱦᱚᱪᱚᱭᱮᱫ ᱠᱟᱱᱟ, ᱡᱟᱦᱟᱸ ᱫᱚ ᱪᱩᱲᱠᱟᱹ ᱴᱩᱰᱩ ᱨᱮᱱ ᱠᱚᱲᱟ ᱥᱩᱨᱚᱡᱽ ᱴᱩᱰᱩ, ᱩᱱᱤᱭᱟᱜ ᱵᱟᱯᱞᱟ ᱛᱟᱦᱮᱸ ᱠᱟᱱᱟ 12 ᱢᱟᱭ ᱦᱤᱞᱳᱜ᱾ ᱟᱨ 12 ᱢᱟᱭ ᱦᱤᱞᱳᱜ ᱵᱟᱯᱞᱟ ᱠᱟᱨᱚᱱ ᱛᱮ ᱪᱩᱲᱠᱟᱹ ᱴᱩᱰᱩ ᱛᱟᱠᱚ ᱫᱚ ᱟᱹᱰᱤ ᱟᱸᱴ ᱚᱱᱟ ᱵᱟᱯᱞᱟ ᱨᱮᱭᱟᱜ ᱵᱮᱵᱚᱥᱛᱷᱟ ᱞᱟᱹᱜᱤᱫ ᱟᱹᱰᱤ ᱟᱸᱴ ᱩᱢᱫᱷᱩᱢ ᱨᱮᱠᱚ ᱛᱟᱦᱮᱸ ᱠᱟᱱᱟ᱾ ᱧᱮᱞ ᱢᱮ, 12 ᱛᱟᱹᱨᱤᱠᱷ ᱡᱚᱵ ᱥᱩᱨᱚᱡᱽ ᱴᱩᱰᱩᱣᱟᱜ ᱵᱟᱯᱞᱟ ᱛᱟᱦᱮᱸ ᱠᱟᱱᱟ, ᱛᱚᱵᱮ 13 ᱛᱟᱹᱨᱤᱠᱷ ᱠᱷᱟᱱ ᱜᱮ ᱥᱩᱱᱫᱚᱨ ᱯᱟᱦᱟᱲᱤ ᱟᱛᱳ ᱨᱮᱱ ᱢᱤᱫᱴᱟᱝ ᱦᱚᱲ ᱫᱚᱭ ᱵᱚᱸᱜᱟ ᱛᱟᱞᱟᱭᱮᱱᱟ, ᱭᱟᱱᱤ ᱜᱚᱡ ᱮᱱᱟ᱾ ᱛᱚ ᱩᱱᱤ ᱜᱚᱡ ᱮᱱ ᱠᱷᱟᱱ ᱛᱚᱵᱮ 13 ᱛᱟᱹᱨᱤᱠᱷ ᱫᱚ ᱩᱱᱤ ᱠᱚ ᱚᱱᱛᱤᱢ ᱥᱚᱝᱥᱠᱟᱨ, ᱭᱟᱱᱤ ᱠᱚ ᱩᱱᱤ ᱠᱚ ᱦᱟᱥᱟᱣ ᱟᱫᱮᱭᱟ᱾ ᱛᱚ ᱱᱚᱝᱠᱟ ᱞᱮᱠᱟᱨᱮ ᱪᱩᱲᱠᱟᱹ ᱴᱩᱰᱩ ᱵᱟᱯᱞᱟ ᱨᱮ ᱩᱢᱫᱷᱩᱢ ᱥᱮ ᱚᱱᱟ ᱵᱮᱵᱚᱥᱛᱷᱟ ᱨᱮ ᱟᱹᱰᱤ ᱡᱳᱨᱡᱟᱨ ᱮ ᱛᱟᱦᱮᱸ ᱠᱟᱱ ᱞᱮᱠᱟᱛᱮ ᱡᱟᱦᱟᱸ ᱚᱱᱟ ᱜᱷᱚᱴᱱᱟ ᱜᱷᱟᱴᱟᱣᱱᱟ, ᱡᱟᱦᱟᱸ ᱩᱱᱤ ᱦᱚᱲᱮ ᱵᱚᱸᱜᱟ ᱛᱟᱞᱟᱭᱮᱱᱟ, ᱱᱚᱣᱟ ᱵᱟᱨᱮᱛᱮ ᱠᱷᱚᱵᱚᱨ ᱵᱟᱭ ᱵᱟᱰᱟᱭ ᱫᱟᱲᱮᱭᱟᱫᱟ᱾ ᱟᱨ ᱚᱱᱠᱟ ᱞᱮᱠᱟᱛᱮ ᱩᱱᱤᱭᱟᱜ ᱡᱟᱦᱟᱸ ᱚᱱᱛᱤᱢ ᱥᱚᱝᱥᱠᱟᱨ ᱛᱟᱦᱮᱸ ᱠᱟᱱᱟ, ᱚᱸᱰᱮ ᱫᱚ ᱵᱟᱭ ᱥᱮᱱ ᱥᱮᱴᱮᱨ ᱫᱟᱲᱮᱭᱟᱫᱟ, ᱵᱟᱭ ᱥᱩᱨ ᱫᱟᱲᱮᱭᱟᱫᱟ᱾ ᱛᱚ ᱱᱚᱣᱟ ᱦᱟᱞᱚᱛ ᱨᱮ ᱚᱠᱟ ᱫᱚ ᱚᱸᱰᱮᱱᱤᱡ ᱢᱟᱹᱡᱷᱤ ᱡᱟᱦᱟᱸᱭ ᱠᱟᱱᱟᱭ ᱥᱟᱠᱞᱟ ᱴᱩᱰᱩ, ᱱᱩᱭ ᱫᱚ 16 ᱟᱨ 17 ᱢᱟᱭ ᱦᱤᱞᱳᱜ ᱵᱟᱭᱴᱷᱚᱠ ᱮ ᱫᱚᱦᱚ ᱠᱮᱫᱟ ᱚᱱᱟ ᱟᱛᱳ ᱨᱮ᱾ ᱟᱨ ᱚᱸᱰᱮ ᱵᱟᱭᱴᱷᱚᱠ ᱮ ᱫᱚᱦᱚ ᱠᱮᱫ ᱠᱷᱟᱱ ᱚᱸᱰᱮ 300 ᱟᱥᱯᱟᱥ ᱨᱮ ᱦᱚᱲ ᱠᱚ ᱡᱟᱨᱣᱟᱭᱮᱱᱟ᱾ ᱟᱨ ᱚᱸᱰᱮ ᱠᱚ ᱜᱟᱞᱢᱟᱨᱟᱣ ᱠᱮᱫᱟ ᱟᱨ ᱚᱸᱰᱮ ᱜᱟᱞᱢᱟᱨᱟᱣ ᱠᱟᱛᱮᱫ ᱩᱱᱤ ᱥᱟᱶᱛᱮ 15ᱴᱤ ᱯᱚᱨᱤᱵᱟᱨ ᱚᱸᱰᱮ ᱠᱚ ᱥᱟᱢᱟᱡᱤᱠ ᱵᱚᱦᱤᱥᱠᱟᱨ ᱠᱮᱫ ᱠᱚᱣᱟ ᱠᱚ, ᱵᱮᱯᱟᱱᱛᱟ ᱠᱮᱫ ᱠᱚᱣᱟ ᱠᱚ, ᱵᱤᱴᱞᱟᱹᱦᱟ ᱠᱮᱫ ᱠᱚᱣᱟ ᱠᱚ, ᱟᱨ ᱥᱟᱶᱛᱮ 2 ᱞᱟᱠᱷ ᱴᱟᱠᱟ ᱦᱚᱸᱠᱚ ᱡᱟᱹᱨᱤᱢᱟᱱᱟ ᱠᱮᱫ ᱠᱚᱣᱟ ᱠᱚ, ᱰᱟᱸᱰᱚᱢ ᱠᱮᱫ ᱠᱚᱣᱟ ᱠᱚ᱾ ᱟᱨ ᱚᱱᱟᱨᱮ, ᱚᱱᱟ ᱵᱟᱭᱴᱷᱟᱠ ᱨᱮ ᱱᱩᱱᱟᱹᱜ ᱠᱚ, ᱱᱚᱣᱟ ᱠᱚ ᱦᱚᱸᱠᱚ ᱛᱚᱭ ᱠᱮᱫᱟ, ᱡᱟᱦᱟᱸ ᱫᱚ ᱩᱱᱠᱩ 2 ᱞᱟᱠᱷ ᱴᱟᱠᱟ ᱡᱩᱫᱤ ᱵᱟᱝ ᱮ ᱮᱢᱚᱜᱼᱟ, ᱛᱚᱵᱮ ᱮᱸᱰᱮᱠᱷᱟᱱ ᱩᱱᱤᱭᱟᱜ 40 ᱵᱤᱜᱷᱟᱹ ᱡᱟᱹᱢᱤᱱ ᱨᱮᱠᱚ ᱠᱟᱵᱽᱡᱟᱭᱟ, ᱚᱱᱟᱨᱮ ᱵᱟᱠᱚ ᱪᱟᱥᱵᱟᱥ ᱦᱚᱪᱚᱣᱟᱭᱟ, ᱚᱱᱟ ᱠᱚ ᱦᱟᱢᱮᱴ ᱛᱟᱭᱟ, ᱡᱟᱦᱟᱸ 40 ᱵᱤᱜᱷᱟᱹ ᱡᱟᱹᱢᱤᱱ ᱠᱟᱱ ᱛᱟᱭᱟ᱾ ᱟᱨ ᱡᱩᱫᱤ ᱟᱨᱦᱚᱸ ᱱᱤᱭᱟᱹ ᱦᱚᱸ ᱪᱮᱛᱟᱣᱱᱤ ᱠᱚ ᱮᱢᱟᱣᱟᱫᱮᱭᱟ, ᱡᱟᱦᱟᱸ ᱫᱚ ᱱᱚᱣᱟ ᱠᱟᱛᱷᱟ ᱡᱩᱫᱤ ᱟᱡ ᱯᱩᱞᱤᱥ ᱯᱨᱚᱥᱟᱥᱚᱱ ᱨᱮᱭ ᱨᱤᱯᱳᱨᱴᱟ, ᱚᱸᱰᱮᱭ ᱞᱟᱹᱭᱟ, ᱮᱸᱰᱮᱠᱷᱟᱱ ᱩᱱᱤ ᱜᱚᱡᱮ ᱨᱮᱭᱟᱜ ᱫᱷᱟᱢᱠᱤ ᱦᱚᱸᱠᱚ ᱮᱢᱟᱣᱟᱫᱮᱭᱟ, ᱱᱚᱝᱠᱟᱱᱟᱜ ᱪᱮᱛᱟᱣᱱᱤ ᱦᱚᱸᱠᱚ ᱮᱢᱟᱣᱟᱫᱮᱭᱟ᱾ ᱛᱚ ᱱᱚᱣᱟ ᱠᱷᱚᱵᱚᱨ ᱫᱚ ᱠᱟᱱᱟ ᱱᱚᱣᱟ ᱯᱟᱹᱠᱩᱲ ᱡᱮᱞᱟ ᱠᱷᱚᱱ ᱟᱸᱡᱚᱢᱚᱜ ᱠᱟᱱᱟ, ᱵᱟᱰᱟᱭᱚᱜ ᱠᱟᱱᱟ᱾ ᱛᱚᱵᱮ ᱠᱷᱟᱱ ᱥᱟᱱᱟᱢ ᱧᱮᱧᱮᱞᱤᱭᱟᱹ ᱠᱚ, ᱡᱟᱦᱟᱸ ᱟᱯᱮ ᱠᱷᱚᱵᱚᱨ ᱯᱮ ᱟᱸᱡᱚᱢ ᱠᱮᱫ, ᱵᱟᱰᱟᱭ ᱠᱮᱫ ᱯᱮ, ᱡᱟᱦᱟᱸ ᱯᱟᱹᱠᱩᱲ ᱡᱮᱞᱟ ᱠᱷᱚᱱ ᱡᱟᱦᱟᱸ ᱪᱩᱲᱠᱟᱹ ᱴᱩᱰᱩ ᱥᱟᱶᱛᱮ ᱡᱟᱦᱟᱸ 15ᱴᱤ ᱯᱚᱨᱤᱵᱟᱨ ᱛᱮᱦᱮᱧ ᱱᱚᱣᱟ ᱥᱚᱢᱟᱡᱽ ᱠᱷᱚᱱ ᱠᱚ ᱵᱚᱦᱤᱥᱠᱟᱨ ᱠᱮᱫ ᱠᱚ, ᱱᱩᱠᱩ ᱠᱚ ᱵᱮᱯᱟᱱᱛᱟ ᱠᱮᱫ ᱠᱚ, ᱱᱩᱠᱩ ᱠᱚ ᱵᱤᱴᱞᱟᱹᱦᱟ ᱠᱮᱫ ᱠᱚ, ᱡᱟᱦᱟᱸ ᱫᱚ ᱱᱚᱣᱟ ᱚᱠᱟ ᱫᱚ ᱢᱤᱫᱴᱟᱝ ᱜᱚᱡ ᱦᱚᱲᱟᱜ ᱚᱱᱛᱤᱢ ᱥᱚᱝᱥᱠᱟᱨ ᱨᱮ ᱵᱟᱝ ᱠᱚ ᱥᱩᱨ ᱫᱟᱲᱮᱭᱟᱜ ᱠᱷᱟᱹᱛᱤᱨ ᱛᱮ ᱛᱮᱦᱮᱧ ᱱᱩᱱᱟᱹᱜ ᱢᱟᱨᱟᱝ ᱥᱟᱹᱡᱟᱹᱭ ᱠᱚ ᱧᱟᱢ ᱠᱮᱫ, ᱱᱚᱣᱟ ᱪᱮᱫ ᱩᱱᱠᱩ ᱱᱚᱣᱟ ᱥᱟᱹᱡᱟᱹᱭ ᱨᱮᱱ ᱦᱚᱠᱫᱟᱨ ᱠᱟᱱᱟ ᱠᱚ? ᱱᱚᱣᱟ ᱩᱪᱤᱛᱚᱜ ᱠᱟᱱᱟ ᱥᱮ ᱵᱟᱝ ᱩᱪᱤᱛᱚᱜ ᱠᱟᱱᱟ? ᱱᱚᱣᱟ ᱠᱚᱢᱮᱱᱴ ᱠᱟᱛᱮ ᱟᱯᱮ ᱡᱟᱹᱨᱩᱲ ᱯᱮ ᱞᱟᱹᱭ ᱛᱟᱵᱚᱱᱟ ᱡᱮ ᱛᱮᱦᱮᱧ ᱟᱵᱚᱣᱟᱜ ᱥᱚᱢᱟᱡᱽ ᱨᱮ ᱛᱮᱦᱮᱧ ᱱᱚᱝᱠᱟᱱᱟᱜ ᱥᱟᱹᱡᱟᱹᱭ ᱦᱚᱸ ᱢᱮᱱᱟᱜᱼᱟ, ᱡᱟᱦᱟᱸ ᱫᱚ ᱛᱮᱦᱮᱧ ᱱᱚᱝᱠᱟᱱᱟᱜ ᱩᱪᱤᱛᱚᱜ ᱠᱟᱱᱟ ᱥᱮ ᱵᱟᱝ ᱩᱪᱤᱛᱚᱜᱼᱟ᱾ ᱛᱮᱦᱮᱧ ᱱᱚᱣᱟ ᱥᱟᱹᱡᱟᱹᱭ, ᱛᱮᱦᱮᱧ ᱡᱟᱦᱟᱸ ᱚᱠᱟ ᱫᱚ ᱵᱤᱴᱞᱟᱹᱦᱟ ᱠᱟᱱᱟ, ᱱᱚᱣᱟ ᱥᱚᱢᱵᱷᱚᱵᱚᱜᱼᱟ ᱥᱮ ᱵᱟᱝ ᱥᱚᱢᱵᱷᱚᱵᱚᱜᱼᱟ, ᱱᱚᱣᱟ ᱠᱚᱢᱮᱱᱴ ᱠᱟᱛᱮ ᱟᱯᱮ ᱡᱟᱹᱨᱩᱲ ᱯᱮ ᱞᱟᱹᱭ ᱛᱟᱵᱚᱱᱟ᱾ ᱛᱚ ᱱᱚᱣᱟ ᱵᱟᱠᱷᱨᱟ ᱛᱮ ᱯᱟᱹᱠᱩᱲ ᱨᱮᱱ SDO ᱥᱟᱦᱮᱵᱽ ᱫᱟᱭᱟᱱᱚᱱᱫ ᱟᱡᱟᱫ ᱱᱚᱣᱟ ᱜᱷᱚᱴᱱᱟ ᱵᱟᱨᱮᱛᱮ ᱛᱮᱦᱮᱧ ᱢᱤᱫᱴᱮᱱ ᱴᱤᱢᱮ ᱜᱚᱴᱷᱚᱱ ᱠᱮᱫᱟ᱾ ᱟᱨ ᱚᱱᱟ ᱴᱤᱢ ᱨᱮ ᱚᱸᱰᱮᱱᱤᱡ ᱛᱷᱟᱱᱟ ᱯᱨᱚᱵᱷᱟᱨᱤ ᱦᱚᱸ ᱚᱱᱟ ᱴᱤᱢ ᱨᱮ ᱥᱮᱞᱮᱫ ᱢᱮᱱᱟᱭᱟ᱾ ᱟᱨ ᱚᱸᱰᱮ ᱠᱚ ᱚᱱᱟ ᱴᱤᱢ ᱵᱮᱱᱟᱣ ᱠᱟᱛᱮ ᱩᱱᱠᱩ ᱱᱚᱣᱟ ᱠᱚ ᱢᱮᱱ ᱠᱮᱫᱟ, ᱡᱟᱦᱟᱸ ᱫᱚ ᱱᱚᱣᱟ ᱜᱷᱚᱴᱱᱟ ᱵᱟᱨᱮᱛᱮ ᱟᱹᱰᱤ ᱩᱥᱟᱹᱨᱟ ᱠᱚ ᱡᱟᱸᱪᱟ ᱟᱨ ᱡᱟᱸᱪ ᱠᱟᱛᱮ ᱱᱚᱣᱟ ᱨᱮᱭᱟᱜ ᱨᱤᱯᱳᱨᱴ ᱠᱚ ᱛᱮᱭᱟᱨᱟ᱾ ᱛᱚ ᱱᱤᱱᱟᱹᱜ ᱦᱟᱹᱨᱤᱡ ᱜᱮᱭᱟ ᱛᱮᱦᱮᱧᱟᱜ ᱱᱚᱣᱟ ᱠᱷᱚᱵᱚᱨ, ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨ ᱱᱚᱣᱟ ᱟᱸᱡᱚᱢ ᱠᱟᱛᱮ, ᱵᱟᱲᱟᱭ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ ᱡᱮ ᱛᱮᱦᱮᱧ ᱱᱚᱣᱟ ᱟᱵᱚᱣᱟᱜ ᱥᱚᱢᱟᱡᱽ ᱨᱮ ᱡᱟᱦᱟᱸ ᱡᱩᱜᱽ ᱠᱷᱚᱡ ᱢᱮᱱᱟᱜ ᱱᱚᱣᱟ ᱵᱤᱴᱞᱟᱹᱦᱟ, ᱱᱚᱣᱟ ᱟᱵᱚᱣᱟᱜ ᱥᱚᱢᱟᱡᱽ ᱨᱮ ᱱᱤᱛ ᱦᱟᱹᱵᱤᱡ ᱱᱚᱣᱟ ᱢᱮᱱᱟᱜ ᱜᱮᱭᱟ᱾ ᱱᱚᱣᱟ ᱠᱷᱚᱵᱚᱨ ᱞᱮᱠᱟᱛᱮ ᱛᱮᱦᱮᱧ ᱧᱮᱞ ᱧᱟᱢ ᱮᱱᱟ᱾ ᱟᱨ ᱱᱚᱣᱟ ᱛᱤᱱᱟᱹᱜ ᱦᱟᱹᱨᱤᱡ ᱩᱪᱤᱛᱟ, ᱛᱤᱱᱟᱹᱜ ᱦᱟᱹᱨᱤᱡ ᱵᱟᱝ, ᱱᱚᱣᱟ ᱟᱯᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱢᱟ ᱛᱮᱦᱮᱧ ᱫᱚ ᱤᱱᱟᱹᱜ ᱜᱮ, ᱟᱨᱦᱚᱸ ᱱᱚᱝᱠᱟᱱᱟᱜ ᱫᱟᱨᱟᱭ ᱠᱟᱱ ᱱᱟᱣᱟᱱᱟᱜ ᱴᱚᱯᱤᱠ, ᱱᱟᱣᱟᱱᱟᱜ ᱠᱷᱚᱵᱚᱨ ᱟᱛᱮ ᱟᱨᱦᱚᱸ ᱱᱚᱝᱠᱟ ᱜᱮᱵᱚᱱ ᱧᱟᱯᱟᱢᱟ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾